ᱡᱟᱣᱜᱮ ᱥᱳᱥᱟᱞ ᱢᱤᱰᱤᱭᱟ ᱨᱮ ᱧᱮᱞᱚᱜ ᱠᱟᱱᱟ, ᱩᱛᱛᱚᱨ ᱫᱤᱱᱟᱡᱽᱯᱩᱨ ᱪᱚᱯᱲᱟ ᱨᱮ ᱡᱟᱦᱟᱸ ᱪᱟ ᱵᱟᱜᱟᱱ ᱨᱮᱱᱟᱜ ᱜᱷᱚᱴᱚᱱᱟ, ᱟᱹᱫᱤᱵᱟᱹᱥᱤ ᱪᱮᱛᱟᱱ ᱡᱟᱦᱟᱸ ᱜᱩᱞᱤᱠᱟᱱᱰᱚ ᱦᱩᱭ ᱠᱟᱱᱟ, ᱱᱚᱰᱮ ᱡᱟᱜᱮ ᱥᱳᱥᱟᱞ ᱢᱤᱰᱤᱭᱟ ᱛᱟᱞᱟᱛᱮ ᱟᱹᱰᱤ ᱨᱚᱠᱚᱢ ᱤᱭᱩᱴᱩᱵᱽ ᱪᱮᱱᱮᱞ ᱵᱟᱞᱟ ᱠᱚ ᱵᱷᱟᱭᱨᱟᱞ ᱮᱫᱟ, ᱵᱟᱝᱢᱟ ᱚᱸᱰᱮᱱᱟᱜ ᱡᱟᱦᱟᱸᱭ ᱦᱚᱛᱮᱡ ᱛᱮ ᱱᱚᱝᱠᱟᱱᱟᱜ ᱜᱷᱚᱴᱟᱣ ᱠᱟᱱᱟ, ᱢᱮᱱᱫᱚ ᱟᱹᱫᱤᱵᱟᱹᱥᱤ ᱪᱮᱛᱟᱱ ᱜᱩᱞᱤᱠᱟᱱᱰᱚ ᱦᱩᱭ ᱠᱟᱱᱟ, ᱚᱱᱟ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱢᱟᱞᱫᱟ ᱡᱮᱞᱟ ᱡᱳᱱᱟᱞ ᱯᱨᱮᱥᱤᱰᱮᱱᱴ ᱢᱳᱦᱚᱱ ᱦᱟᱸᱥᱫᱟᱜ ᱠᱟᱨᱚᱱ ᱛᱮ᱾ ᱠᱟᱨᱚᱱ ᱫᱚ ᱱᱩᱭ ᱢᱳᱦᱚᱱ ᱦᱟᱸᱥᱫᱟᱜ ᱜᱮ ᱚᱸᱰᱮ 70 ᱞᱟᱠᱷ ᱡᱩᱢᱤ ᱢᱟᱯᱷᱤᱭᱟ ᱠᱚᱴᱷᱮᱱ ᱴᱟᱠᱟ ᱦᱟᱛᱟᱣ ᱠᱟᱛᱮ ᱱᱩᱠᱩ ᱪᱟ ᱵᱟᱜᱟᱱ ᱨᱮ ᱡᱟᱦᱟᱸᱭ ᱠᱚ ᱵᱚᱥᱚᱛ ᱵᱟᱹᱲᱤ ᱠᱟᱛᱮ ᱦᱮᱱᱟᱜ ᱠᱚᱣᱟ, ᱱᱩᱠᱩ ᱪᱮᱛᱟᱱ ᱱᱩᱠᱩ ᱚᱪᱚᱜ ᱠᱚ ᱞᱟᱹᱜᱤᱫ ᱜᱮ ᱚᱱᱟ ᱦᱟᱢᱞᱟ ᱫᱚ ᱦᱩᱭᱩᱜ ᱠᱟᱱᱟ᱾ ᱟᱫᱚ ᱱᱚᱣᱟ ᱨᱮ ᱥᱳᱥᱟᱞ ᱢᱤᱰᱤᱭᱟ ᱠᱤᱢᱵᱟ ᱟᱨᱦᱚᱸ ᱟᱭᱢᱟ ᱥᱚᱝᱜᱚᱴᱷᱚᱱ, ᱟᱹᱫᱤᱵᱟᱹᱥᱤ ᱥᱚᱝᱜᱚᱴᱷᱚᱱ ᱠᱚ, ᱡᱮᱢᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱟᱭᱢᱟ ᱞᱮᱠᱟᱱ ᱥᱚᱝᱜᱚᱴᱷᱚᱱ ᱠᱚ ᱚᱸᱰᱮ ᱠᱚ ᱪᱟᱞᱟᱣ ᱞᱮᱱᱟ᱾ ᱢᱮᱱᱠᱷᱟᱱ ᱚᱸᱰᱮ ᱡᱟ ᱜᱷᱚᱴᱚᱱᱟ ᱜᱷᱚᱴᱟᱣ ᱠᱟᱱᱟ, ᱪᱮᱫ ᱠᱟᱨᱚᱱ ᱛᱮ ᱜᱷᱚᱴᱟᱣ ᱠᱟᱱᱟ, ᱡᱮ ᱚᱸᱰᱮᱱᱟᱜ ᱥᱟᱹᱨᱤᱭᱟᱜ ᱫᱚ ᱪᱮᱫ ᱠᱟᱱᱟ, ᱪᱮᱫᱟᱜ ᱱᱚᱝᱠᱟ ᱦᱩᱭᱩᱜ ᱠᱟᱱᱟ, ᱚᱱᱟ ᱫᱚ ᱚᱠᱚᱭ ᱥᱚᱝᱜᱚᱴᱷᱚᱱ ᱦᱚᱸ ᱟᱨ ᱚᱠᱚᱭ ᱥᱳᱥᱟᱞ ᱢᱤᱰᱤᱭᱟ ᱨᱮ ᱤᱭᱩᱴᱩᱵᱽ ᱪᱮᱱᱮᱞ ᱵᱟᱞᱟ ᱠᱚᱦᱚᱸ ᱵᱟᱝ ᱠᱚ ᱥᱟᱵ ᱨᱟᱠᱟᱵ ᱮᱫᱟ᱾ ᱠᱟᱨᱚᱱ ᱫᱚ ᱥᱩᱫᱷᱩ ᱟᱹᱫᱤᱵᱟᱹᱥᱤ ᱥᱮᱸᱜᱮᱞ ᱚᱵᱷᱤᱡᱟᱱ, ᱤᱧᱟᱹᱜ ᱡᱟᱦᱟᱸ ᱢᱚᱱᱮ ᱞᱮᱠᱟᱛᱮᱭ ᱞᱟᱹᱭᱫᱟ, ᱟᱹᱫᱤᱵᱟᱹᱥᱤ ᱥᱮᱸᱜᱮᱞ ᱚᱵᱷᱤᱡᱟᱱ ᱫᱷᱩᱥᱟᱹᱣ ᱟᱨ ᱢᱳᱦᱚᱱ ᱦᱟᱸᱥᱫᱟ ᱫᱷᱩᱥᱟᱹᱣ ᱞᱟᱹᱜᱤᱫ ᱜᱮ ᱱᱚᱝᱠᱟ ᱤᱭᱩᱴᱩᱵᱽ ᱪᱮᱱᱮᱞ ᱵᱟᱞᱟ ᱠᱚ ᱵᱷᱟᱭᱨᱟᱞ ᱮᱫᱟ ᱟᱨ ᱥᱚᱝᱜᱚᱴᱷᱚᱱ ᱠᱚᱦᱚᱸ ᱩᱱᱠᱩ ᱪᱮᱛᱟᱱ ᱨᱮᱜᱮ ᱠᱚ ᱢᱤᱫᱴᱟᱝ ᱠᱚ ᱨᱚᱲ ᱨᱟᱠᱟᱵ ᱮᱫᱟ᱾ ᱡᱟᱦᱟᱸ ᱫᱚ ᱤᱧᱟᱹᱜ ᱢᱚᱱᱮᱛᱮ ᱡᱟᱦᱟᱸᱭ ᱞᱟᱹᱭᱫᱟ ᱡᱮ ᱛᱤᱦᱤᱧ ᱡᱟᱦᱟᱸ ᱩᱛᱛᱚᱨ ᱫᱤᱱᱟᱡᱽᱯᱩᱨ ᱨᱮᱱᱟᱜ ᱪᱚᱯᱲᱟ ᱪᱟ ᱵᱟᱜᱟᱱ ᱨᱮ, ᱡᱟᱦᱟᱸᱭ ᱫᱚ ᱩᱛᱛᱚᱨ ᱫᱤᱱᱟᱡᱽᱯᱩᱨ ᱨᱮᱱ ᱥᱮ ᱪᱚᱯᱲᱟ ᱪᱟ ᱵᱟᱜᱟᱱ ᱨᱮ ᱞᱳᱠᱟᱞᱤᱴᱤ ᱥᱮᱸᱜᱮᱞ ᱚᱵᱷᱤᱡᱟᱱ ᱨᱮᱱ ᱢᱤᱫ ᱚᱠᱛᱚ ᱠᱚᱨᱢᱤ ᱠᱚ ᱛᱟᱦᱮᱸ ᱠᱟᱱᱟ, ᱡᱟᱦᱟᱸᱭ ᱫᱚ ᱞᱚᱯᱥᱟ ᱦᱟᱸᱥᱫᱟ, ᱥᱚᱨᱠᱟᱨ ᱢᱩᱨᱢᱩ ᱟᱨ ᱫᱩᱨᱜᱟᱹ ᱢᱩᱨᱢᱩ᱾ ᱱᱩᱠᱩ ᱫᱚ ᱚᱱᱟ ᱪᱟ ᱵᱟᱜᱟᱱ ᱡᱟᱦᱟᱸᱭ ᱢᱟᱹᱞᱤᱠ ᱛᱟᱦᱮᱸ ᱠᱟᱱᱟᱭ, ᱯᱨᱟᱠᱛᱚᱱ ᱢᱟᱹᱞᱤᱠ, ᱩᱱᱤ ᱵᱟᱝᱢᱟ ᱚᱸᱰᱮᱱᱟᱜ ᱪᱟ ᱵᱟᱜᱟᱱ ᱨᱮ ᱵᱮᱵᱽᱥᱟ ᱞᱚᱥ ᱠᱷᱟᱹᱛᱤᱨ ᱛᱮ ᱩᱱᱤ ᱫᱚ ᱟᱹᱠᱷᱨᱤᱧ ᱨᱮᱱᱟᱜ ᱪᱮᱥᱴᱟ ᱞᱮᱫᱼᱟ᱾ ᱢᱟᱱᱮ ᱩᱱᱤ ᱫᱚ ᱮᱴᱟᱜ ᱢᱟᱹᱞᱤᱠ ᱞᱤᱡ ᱮᱢ ᱨᱮᱱᱟᱜ, ᱟᱡ ᱡᱟᱦᱟᱸ ᱞᱤᱡ ᱮ ᱦᱟᱛᱟᱣ ᱟᱠᱟᱫᱼᱟᱭ, ᱚᱱᱟ ᱞᱤᱡ ᱫᱚ ᱮᱴᱟᱜ ᱢᱟᱹᱞᱤᱠᱮ ᱮᱢᱮ ᱪᱷᱩᱴᱟᱹᱣ ᱟᱠᱟᱱ ᱛᱟᱦᱮᱱᱟ᱾ ᱩᱱ ᱚᱠᱛᱚ ᱜᱮ ᱚᱸᱰᱮᱱ ᱠᱚ ᱦᱚᱲ ᱠᱚ ᱵᱟᱲᱟᱭᱟ ᱡᱮ ᱱᱚᱰᱮ ᱡᱟᱦᱟᱸ ᱜᱷᱚᱴᱚᱱᱟ ᱜᱷᱚᱴᱟᱜ ᱠᱟᱱᱟ, ᱱᱚᱰᱮᱱ ᱠᱚ ᱟᱹᱫᱤᱵᱟᱹᱥᱤ ᱡᱟᱦᱟᱸᱭ ᱢᱮᱱᱟᱜ ᱠᱚᱣᱟ, ᱡᱟᱦᱟᱸᱭ ᱩᱱᱠᱩ ᱥᱮᱸᱜᱮᱞ ᱚᱵᱷᱤᱡᱟᱱ ᱨᱮ ᱞᱤᱰᱟᱨ ᱠᱚ ᱛᱟᱦᱮᱸ ᱠᱟᱱᱟ, ᱱᱩᱠᱩᱣᱟᱜ ᱴᱟᱨᱜᱮᱴ ᱛᱟᱦᱮᱸ ᱠᱟᱱᱟ, ᱡᱚᱠᱷᱚᱱ ᱯᱨᱟᱠᱛᱚᱱ ᱢᱟᱹᱞᱤᱠᱮ ᱵᱟᱹᱜᱤᱭᱟᱜ ᱠᱟᱱᱟᱭ, ᱛᱟᱦᱚᱞᱮ ᱠᱷᱟᱱ ᱚᱱᱟ ᱡᱟᱭᱜᱟ ᱫᱚ, ᱚᱱᱟ ᱪᱟ ᱵᱟᱜᱟᱱ ᱫᱚ ᱢᱤᱫᱴᱟᱝ ᱦᱟᱢᱮᱴ ᱦᱩᱭᱩᱜᱼᱟ, ᱦᱟᱢᱮᱴ ᱦᱩᱭᱩᱜᱼᱟ᱾ ᱛᱚ ᱦᱟᱢᱮᱴ ᱦᱩᱭᱩᱜ ᱠᱷᱟᱱ ᱫᱚ ᱚᱸᱰᱮ ᱛᱚ ᱢᱤᱫᱴᱟᱝ ᱢᱮᱡᱚᱨᱤᱴᱤ ᱫᱮᱠᱷᱟᱣ ᱦᱩᱭᱩᱜᱼᱟ, ᱡᱟᱦᱟᱸ ᱫᱚ ᱢᱤᱫ ᱚᱠᱛᱚ ᱥᱮᱸᱜᱮᱞ ᱚᱵᱷᱤᱡᱟᱱ ᱨᱮ ᱦᱟᱭ ᱠᱚᱢᱟᱱᱰ ᱴᱷᱮᱱ, ᱢᱟᱱᱮ ᱱᱩᱠᱩ ᱞᱳᱠᱮᱞᱤᱴᱤ ᱱᱮᱛᱟ, ᱪᱮᱛᱟᱱ ᱞᱮᱵᱮᱞ ᱨᱮᱱ ᱱᱮᱛᱟ ᱴᱷᱮᱱ ᱠᱚ ᱞᱟᱹᱭ ᱯᱟᱥᱱᱟᱣ ᱠᱮᱫᱟ, ᱵᱟᱝᱢᱟ ᱪᱚᱯᱲᱟ ᱪᱟ ᱵᱟᱜᱟᱱ ᱨᱮ ᱟᱹᱫᱤᱵᱟᱹᱥᱤ ᱠᱚ ᱞᱟᱜᱟ ᱦᱚᱪᱚᱜ ᱠᱟᱱᱟ᱾ ᱚᱱᱟ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱡᱟᱱ, ᱴᱷᱤᱠ ᱟᱪᱷᱮ, ᱛᱟᱦᱚᱞᱮ ᱡᱩᱫᱤ ᱠᱚ ᱞᱟᱜᱟ ᱦᱚᱪᱚᱜ ᱠᱟᱱᱟ, ᱩᱱᱠᱩ ᱵᱚᱱ ᱵᱟᱧᱪᱟᱣ ᱠᱚᱣᱟ᱾ ᱟᱨ ᱵᱟᱧᱪᱟᱣ ᱞᱟᱹᱜᱤᱫ ᱚᱸᱰᱮ ᱦᱚᱸᱠᱚ ᱦᱮᱞᱟᱣ ᱞᱮᱱᱟ ᱟᱨ ᱧᱮᱞ ᱦᱚᱸᱠᱚ ᱧᱮᱞ ᱠᱮᱫᱟ, ᱛᱚᱫᱚᱱᱛᱚ ᱠᱮᱫᱟ ᱠᱚ ᱡᱮ ᱥᱟᱹᱨᱤ ᱥᱮ ᱮᱲᱮ᱾ ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱯᱩᱨᱟᱹ ᱧᱮᱞ ᱠᱮᱫᱟ, ᱚᱱᱟ ᱫᱚ ᱵᱷᱩᱞ ᱛᱚᱛᱛᱷᱚ ᱠᱟᱱᱟ, ᱡᱮ ᱵᱟᱝᱢᱟ ᱟᱹᱫᱤᱵᱟᱹᱥᱤ ᱠᱚ ᱡᱟᱦᱟᱸᱭ ᱢᱮᱱᱟᱜ ᱠᱚᱣᱟ, ᱞᱳᱠᱮᱞᱤᱴᱤ ᱱᱮᱛᱟ, ᱩᱱᱠᱩ ᱫᱚ ᱚᱱᱟ ᱡᱚᱵᱚᱨᱡᱚᱥᱛᱤ ᱵᱷᱮᱥᱴ ᱡᱟᱭᱜᱟ ᱪᱟ ᱵᱟᱜᱟᱱ ᱫᱚᱠᱷᱚᱞ ᱨᱮᱱᱟᱜ ᱪᱮᱥᱴᱟ ᱢᱮᱱᱟᱜ ᱛᱟᱠᱚᱣᱟ᱾ ᱢᱤᱫ ᱠᱟᱛᱷᱟ ᱛᱮ ᱢᱮᱱ ᱜᱟᱱᱚᱜᱼᱟ, ᱦᱟᱹᱛᱤ ᱩᱫᱩᱜ ᱠᱟᱛᱮ ᱦᱩᱲᱩ ᱟᱹᱫᱟᱹᱭ, ᱜᱟᱹᱲᱤ ᱮᱱᱮᱡ ᱠᱟᱛᱮ ᱴᱟᱠᱟ ᱟᱹᱫᱟᱹᱭ, ᱱᱚᱝᱠᱟᱱᱟᱜ ᱠᱟᱹᱢᱤ ᱦᱚᱨᱟ ᱩᱱᱠᱩ ᱠᱚ ᱥᱟᱵ ᱟᱠᱟᱫ ᱛᱟᱦᱮᱱᱟ, ᱡᱟᱦᱟᱸ ᱫᱚ ᱞᱚᱯᱥᱟ ᱥᱚᱨᱠᱟᱨ ᱟᱨ ᱫᱩᱨᱜᱟᱹ ᱢᱩᱨᱢᱩ ᱛᱮᱦᱮᱧ ᱱᱚᱣᱟ ᱠᱚᱵᱽᱡᱟᱭ ᱞᱟᱹᱜᱤᱫ ᱛᱮ ᱱᱩᱠᱩ ᱫᱚ ᱵᱟᱦᱨᱮ ᱠᱷᱚᱱᱟᱜ ᱦᱚᱲ ᱠᱚ ᱟᱹᱜᱩ ᱠᱮᱫ ᱠᱚᱣᱟ, ᱦᱚᱲ ᱠᱚ ᱵᱟᱹᱭᱥᱟᱹᱣ ᱠᱮᱫ ᱠᱚᱣᱟ, ᱟᱨ ᱩᱱᱠᱩ ᱚᱸᱰᱮ ᱯᱟᱴᱴᱟ ᱠᱚ ᱧᱟᱢᱟ ᱢᱮᱱᱛᱮ ᱟᱥᱥᱟᱥ ᱠᱚ ᱮᱢᱟᱫ ᱠᱚᱣᱟ᱾ ᱟᱨ ᱚᱱᱟ ᱥᱟᱶᱛᱮ ᱡᱟ ᱥᱳᱥᱟᱞ ᱢᱤᱰᱤᱭᱟ ᱨᱮ ᱟᱸᱡᱚᱢᱚᱜ ᱠᱟᱱᱟ ᱡᱮ ᱩᱱᱠᱩ ᱴᱷᱮᱡ ᱠᱷᱚᱱᱟᱜ ᱥᱟᱢᱛᱷᱤᱝ ᱠᱤᱪᱷᱩ ᱴᱟᱠᱟ ᱦᱚᱸ ᱦᱟᱛᱟᱣ ᱟᱠᱟᱱᱟ, ᱵᱟᱝᱢᱟ ᱟᱯᱮ ᱱᱚᱰᱮ ᱯᱟᱴᱴᱟ ᱞᱮ ᱮᱢᱟ ᱯᱮᱭᱟ, ᱡᱟᱭᱜᱟ ᱡᱩᱢᱤ ᱞᱮ ᱮᱢᱟ ᱯᱮᱭᱟ᱾ ᱟᱫᱚ ᱱᱚᱣᱟ ᱥᱮᱸᱜᱮᱞ ᱚᱵᱷᱤᱡᱟᱱ ᱡᱚᱠᱷᱚᱱ ᱯᱩᱨᱟᱹᱯᱩᱨᱤ ᱧᱮᱞ ᱠᱮᱜᱼᱟ, ᱱᱚᱣᱟ ᱫᱚ ᱵᱮᱢᱚᱛᱞᱚᱵ ᱨᱮᱱᱟᱜ ᱠᱟᱹᱢᱤ ᱦᱩᱭᱩᱜ ᱠᱟᱱᱟ, ᱱᱚᱣᱟ ᱠᱟᱹᱢᱤ ᱫᱚ ᱴᱷᱤᱠ ᱵᱟᱭ ᱦᱩᱭᱩᱜ ᱠᱟᱱᱟ, ᱢᱤᱫᱴᱟᱝ ᱡᱚᱵᱚᱨ ᱡᱚᱥᱛᱤ ᱠᱟᱹᱢᱤ ᱞᱮᱠᱟ ᱪᱟᱞᱟᱜ ᱠᱟᱱᱟ᱾ ᱚᱱᱟᱛᱮ ᱥᱮᱸᱜᱮᱞ ᱚᱵᱷᱤᱡᱟᱱ ᱯᱟᱥᱴᱟ ᱠᱷᱚᱱᱟᱜ ᱚᱱᱟ ᱥᱚᱢᱟᱫᱷᱟᱱ ᱞᱟᱹᱜᱤᱫ ᱠᱚ ᱪᱷᱩᱴᱟᱹᱣ ᱮᱱᱟ᱾ ᱟᱨ ᱥᱚᱢᱟᱫᱷᱟᱱ ᱨᱮ ᱩᱱᱠᱩ ᱱᱤᱛᱚᱜ ᱵᱚᱨᱛᱚᱢᱟᱱ ᱡᱟᱦᱟᱸᱭ ᱢᱟᱹᱞᱤᱠᱮ ᱦᱟᱛᱟᱣ ᱠᱟᱜᱼᱟ, ᱩᱱᱠᱩ ᱥᱟᱞᱟᱜ ᱠᱚ ᱫᱩᱲᱩᱵ ᱧᱟᱯᱟᱢ ᱮᱱᱟ᱾ ᱫᱩᱲᱩᱵ ᱧᱟᱯᱟᱢ ᱠᱮ ᱵᱟᱫ ᱩᱱᱠᱩ ᱥᱟᱞᱟᱜ ᱢᱤᱫᱴᱟᱝ ᱜᱮ ᱯᱷᱚᱭᱥᱚᱞᱟ ᱦᱮᱡ ᱮᱱᱟ ᱡᱮ ᱢᱟᱹᱞᱤᱠ ᱯᱚᱠᱠᱷᱚ ᱠᱷᱚᱱᱟᱜ ᱩᱱᱠᱩ 15 ᱮᱠᱚᱨ ᱡᱚᱢᱤ ᱮᱢ ᱨᱮᱱᱟᱜ ᱮ ᱨᱮᱵᱮᱱ ᱮᱱᱟᱭ᱾ ᱢᱮᱱᱠᱷᱟᱱ ᱡᱟᱦᱟᱸᱭ ᱪᱟ ᱵᱟᱜᱟᱱ ᱨᱮᱱ ᱞᱳᱠᱟᱞᱤᱴᱤ ᱞᱤᱰᱟᱨ, ᱢᱮᱱᱫᱚ ᱞᱚᱯᱥᱟ ᱦᱟᱸᱥᱫᱟ, ᱫᱩᱨᱜᱟ ᱢᱩᱨᱢᱩ ᱟᱨ ᱥᱚᱨᱠᱟᱨ ᱢᱩᱨᱢᱩ, ᱱᱩᱠᱩ ᱫᱚ ᱱᱚᱣᱟ 15 ᱮᱠᱚᱨ ᱵᱟᱝ ᱠᱚ ᱠᱩᱥᱤᱭᱟᱫᱟ᱾ ᱱᱩᱠᱩ ᱫᱚᱠᱚ ᱞᱟᱹᱭ ᱦᱚᱪᱚ ᱠᱮᱜᱼᱟ, ᱯᱩᱨᱟᱹ ᱵᱟᱜᱟᱱ ᱜᱮ ᱟᱞᱮ ᱞᱮ ᱦᱟᱛᱟᱣᱟ, 100 ᱮᱠᱚᱨ ᱡᱟᱭᱜᱟ ᱜᱮᱞᱮ ᱦᱟᱢᱮᱴᱟ᱾ ᱢᱮᱱᱠᱷᱟᱱ ᱱᱚᱜᱼᱚᱭ ᱡᱮ ᱟᱠᱚᱣᱟᱜ ᱡᱟᱦᱟᱸ ᱠᱚᱛᱷᱚᱯᱚᱠᱚᱛᱷᱚᱱ ᱦᱩᱭᱱᱟ ᱢᱟᱹᱞᱤᱠ ᱥᱟᱶ, ᱢᱮᱱᱠᱷᱟᱱ ᱱᱩᱠᱩ ᱞᱳᱠᱟᱞᱤᱴᱤ ᱱᱮᱛᱟ ᱞᱚᱯᱥᱟ ᱦᱟᱸᱥᱫᱟ, ᱥᱚᱨᱠᱟᱨ ᱢᱩᱨᱢᱩ, ᱫᱩᱨᱜᱟ ᱢᱩᱨᱢᱩ, ᱩᱱᱠᱩ ᱪᱟ ᱵᱟᱜᱟᱱ ᱨᱮᱱ ᱦᱚᱲ ᱫᱚ, ᱟᱹᱫᱤᱵᱟᱹᱥᱤ ᱫᱚ ᱩᱱᱠᱩ ᱵᱟᱝ ᱠᱚ ᱞᱟᱹᱭᱟᱫ ᱠᱚᱣᱟ ᱡᱮ ᱢᱟᱹᱞᱤᱠ ᱯᱚᱠᱠᱷᱚ ᱱᱤᱱᱟᱹᱜ ᱮ ᱮᱢ ᱨᱮᱵᱮᱱ ᱞᱮᱱᱟ᱾ ᱱᱩᱠᱩ ᱫᱚ ᱪᱟᱦᱮ ᱟᱠᱚᱣᱟᱜ ᱴᱟᱨᱜᱮᱴ ᱛᱟᱦᱮᱸ ᱠᱟᱱᱟ ᱡᱮ 15 ᱮᱠᱚᱨ ᱠᱷᱟᱱ ᱫᱚ ᱩᱱᱠᱩ ᱵᱷᱤᱴᱟᱹᱢᱟᱹᱴᱤ ᱜᱮ ᱦᱩᱭᱩᱜᱼᱟ, ᱢᱮᱱᱠᱷᱟᱱ ᱟᱵᱚᱣᱟᱜ ᱡᱟᱦᱟᱸ ᱞᱟᱵᱷ, ᱚᱱᱟ ᱫᱚ ᱵᱟᱵᱚᱱ ᱧᱟᱢ ᱫᱟᱲᱮᱭᱟᱜᱼᱟ᱾ ᱯᱩᱨᱟᱹ 100 ᱮᱠᱚᱨ ᱵᱚᱱ ᱧᱟᱢ ᱞᱮᱠᱷᱟᱱ ᱡᱮ ᱱᱩᱜᱼᱩ ᱱᱩᱠᱩ ᱞᱤᱰᱟᱨ ᱠᱚᱣᱟᱜ, ᱞᱳᱠᱟᱞᱤᱴᱤ ᱞᱤᱰᱟᱨᱟᱜ ᱚᱱᱟ ᱞᱟᱵᱷ ᱦᱩᱭ ᱠᱚᱜ ᱛᱟᱠᱚᱣᱟ᱾ ᱢᱮᱱᱠᱷᱟᱱ ᱱᱚᱣᱟ ᱵᱟᱝ ᱦᱩᱭ ᱞᱮᱱ ᱨᱮ, ᱱᱚᱣᱟ ᱥᱤᱫᱽᱫᱷᱟᱱᱛᱚ ᱵᱟᱝ ᱦᱩᱭ ᱞᱮᱱ ᱨᱮ, ᱟᱹᱫᱤᱵᱟᱹᱥᱤ ᱥᱮᱸᱜᱮᱞ ᱚᱵᱷᱤᱡᱟᱱ ᱥᱤᱫᱽᱫᱷᱟᱱᱛᱚᱭ ᱦᱟᱛᱟᱣ ᱠᱮᱜᱼᱟ᱾ ᱟᱹᱫᱤᱵᱟᱹᱥᱤᱭᱟᱜ ᱥᱮᱸᱜᱮᱞ ᱚᱵᱷᱤᱡᱟᱱᱟᱜ ᱡᱟᱦᱟᱸ ᱥᱤᱥᱴᱮᱢ, ᱱᱤᱛᱤ ᱟᱫᱚᱨᱥᱚ ᱱᱩᱠᱩ ᱵᱟᱠᱚ ᱵᱟᱛᱟᱣ ᱞᱮᱫ ᱛᱮ ᱱᱩᱠᱩ 4 ᱡᱩᱞᱟᱭ ᱱᱩᱠᱩ ᱵᱚᱦᱤଷ୍ᱠᱟᱨ ᱠᱮᱫ ᱠᱚᱣᱟᱭ᱾ ᱢᱮᱱᱫᱚ ᱥᱚᱨᱠᱟᱨ ᱢᱩᱨᱢᱩ ᱟᱨ ᱞᱚᱯᱥᱟ ᱦᱟᱸᱥᱫᱟ ᱠᱤᱱ ᱵᱚᱦᱤᱥᱠᱟᱨ ᱠᱮᱫ ᱠᱤᱱᱟ᱾ ᱟᱨ ᱵᱚᱦᱤᱥᱠᱟᱨ ᱥᱟᱶᱛᱮ ᱚᱸᱰᱮ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱞᱟᱹᱭ ᱠᱮᱜᱼᱟᱭ, ᱱᱚᱸᱰᱮ ᱫᱚ ᱱᱚᱣᱟ ᱠᱟᱹᱢᱤ ᱨᱮᱫᱚ, ᱱᱚᱝᱠᱟᱱ ᱠᱟᱹᱢᱤ ᱨᱮᱫᱚ ᱤᱧ ᱫᱚ ᱵᱟᱹᱧ ᱛᱟᱦᱮᱱᱟ᱾ ᱚᱱᱟᱛᱮ ᱡᱷᱟᱱᱰᱟ ᱵᱮᱱᱟᱨ ᱠᱚ ᱥᱟᱱᱟᱢ ᱩᱴᱷᱟᱹᱣ ᱠᱮᱜᱼᱟᱭ᱾ ᱟᱫᱚ ᱱᱚᱸᱰᱮ ᱩᱴᱷᱟᱹᱣ ᱠᱮ ᱵᱟᱫ 1 ᱢᱟᱥ ᱛᱟᱭᱚᱢ ᱟᱸᱡᱚᱢ ᱮᱱᱟ ᱵᱟᱝᱢᱟ ᱢᱳᱦᱚᱱ ᱦᱟᱸᱥᱫᱟ 70 ᱞᱟᱠᱷ ᱴᱟᱠᱟ ᱛᱮ ᱟᱹᱠᱷᱨᱤᱧ ᱠᱮᱫᱟ᱾ ᱟᱫᱚ ᱱᱚᱣᱟ ᱫᱤᱥᱚᱢ ᱦᱚᱲ ᱴᱷᱮᱱ ᱵᱟᱲᱟᱭ ᱠᱟᱜ ᱯᱮ ᱡᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱫᱚ ᱪᱟ ᱵᱟᱜᱟᱱ ᱨᱮᱱᱟᱜ ᱡᱟᱭᱜᱟ ᱠᱟᱱᱟ ᱠᱤ? ᱥᱮ ᱢᱳᱦᱚᱱ ᱦᱟᱸᱥᱫᱟ ᱡᱟᱭᱜᱟ ᱠᱟᱱᱟ? ᱛᱮᱦᱮᱧ ᱢᱳᱦᱚᱱ ᱦᱟᱸᱥᱫᱟ ᱚᱸᱰᱮᱱ ᱟᱹᱫᱤᱵᱟᱹᱥᱤ ᱠᱚ ᱵᱟᱭ ᱮᱢᱟ ᱠᱚ ᱠᱟᱱᱟ? ᱢᱟᱥᱮ᱾ ᱟᱨ ᱛᱮᱦᱮᱧ ᱡᱟᱦᱟᱸ ᱛᱤᱱᱟᱹᱜ ᱥᱚᱝᱜᱚᱴᱷᱚᱱ ᱠᱚ ᱪᱟᱞᱟᱣ ᱞᱮᱱᱟ, ᱢᱮᱱᱠᱷᱟᱱ ᱩᱱᱠᱩ ᱫᱚ ᱵᱟᱠᱚ ᱡᱟᱪᱟᱭ ᱞᱮᱫᱼᱟ ᱡᱮ ᱚᱸᱰᱮᱱ ᱠᱚ ᱦᱚᱲ ᱠᱟᱱᱟ ᱠᱚ ᱥᱮ ᱵᱟᱝ ᱠᱟᱱᱟ ᱠᱚ᱾ ᱩᱱᱠᱩᱣᱟᱜ ᱵᱷᱳᱴᱟᱨ ᱞᱤᱥᱴ ᱵᱟᱠᱚ ᱧᱮᱞ ᱞᱮᱫᱟ, ᱟᱫᱷᱟᱨ ᱠᱟᱨᱰ, ᱵᱷᱳᱴᱟᱨ ᱠᱟᱨᱰ ᱵᱟᱝ ᱠᱚ ᱧᱮᱞ ᱞᱮᱫᱼᱟ᱾ ᱚᱱᱟ ᱯᱟᱥᱟ ᱨᱮᱜᱮ ᱟᱢᱵᱟᱲᱤ ᱟᱨ ᱞᱚᱫᱷᱟᱵᱟᱲᱤ, ᱱᱤᱛ ᱟᱢ ᱞᱚᱫᱷᱟᱵᱟᱲᱤ ᱨᱮᱱ ᱦᱚᱲ ᱠᱚ ᱞᱟᱹᱭᱮᱜᱼᱟ, ᱵᱟᱝᱢᱟ ᱟᱞᱮ ᱜᱮ ᱥᱨᱚᱢᱤᱠ ᱠᱟᱱᱟᱞᱮ, ᱟᱞᱮᱭᱟᱜ ᱯᱩᱨᱟᱹ ᱯᱩᱨᱩᱵ ᱢᱮᱱᱟᱜᱼᱟ, ᱱᱚᱰᱮᱱ ᱦᱚᱲ ᱠᱟᱱᱟᱞᱮ᱾ ᱱᱩᱠᱩ ᱜᱮ ᱵᱟᱦᱨᱮ ᱨᱮᱱ ᱦᱚᱲ, ᱱᱩᱠᱩ ᱜᱮ ᱞᱚᱯᱥᱟ ᱟᱨ ᱥᱚᱨᱠᱟᱨ ᱟᱹᱜᱩ ᱠᱟᱛᱮ ᱠᱤᱱ ᱵᱟᱹᱭᱥᱟᱹᱣ ᱟᱠᱟᱫ ᱠᱚᱣᱟ᱾ ᱟᱨ ᱱᱩᱠᱤᱱ ᱯᱩᱨᱟᱹ ᱡᱟᱭᱜᱟ ᱫᱚᱠᱷᱚᱞ ᱞᱟᱹᱜᱤᱫ ᱱᱤᱛᱚᱜ ᱱᱚᱝᱠᱟᱱᱟᱜ ᱛᱩᱯᱩᱫ ᱛᱟᱯᱟᱢ ᱥᱤᱨᱡᱟᱹᱣ ᱠᱟᱱᱟ, ᱡᱟᱦᱟᱸ ᱫᱚ ᱟᱞᱮᱭᱟᱜ ᱟᱱᱟᱴ ᱥᱤᱨᱡᱟᱹᱣ ᱠᱟᱱᱟ᱾ ᱟᱞᱮ ᱠᱟᱹᱢᱤ ᱠᱟᱹᱥᱱᱤ ᱵᱟᱞᱮ ᱧᱟᱢ ᱮᱫᱟ, ᱟᱞᱮᱭᱟᱜ ᱨᱩᱡᱤ ᱨᱳᱡᱽᱜᱟᱨ ᱟᱫ ᱟᱠᱟᱱ ᱛᱟᱞᱮᱭᱟ᱾ ᱛᱟᱦᱞᱮ ᱱᱚᱣᱟ ᱥᱟᱹᱨᱤᱭᱟᱜ ᱵᱟᱝ ᱡᱟᱪᱟᱭ ᱠᱟᱛᱮ ᱛᱤᱦᱤᱧ ᱟᱹᱫᱤᱵᱟᱹᱥᱤ ᱥᱮᱸᱜᱮᱞ ᱚᱵᱷᱤᱡᱟᱱ ᱫᱷᱩᱥᱟᱹᱣ ᱟᱨ ᱫᱷᱩᱥᱟᱹᱣ ᱨᱮᱜᱮ ᱠᱚ ᱛᱟᱲᱟᱢᱮᱜᱼᱟ᱾ ᱱᱚᱝᱠᱟ ᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ ᱠᱟᱹᱢᱤ ᱦᱚᱨᱟ ᱠᱚ ᱪᱟᱵᱟᱭᱮᱫᱟ᱾ ᱢᱮᱱᱠᱷᱟᱱ ᱱᱤᱛ ᱟᱨᱚ ᱩᱱᱠᱩ ᱟᱢᱵᱟᱲᱤ ᱡᱟᱦᱟᱸᱭ ᱠᱚ ᱵᱚᱥᱚᱛᱵᱟᱥᱤ ᱠᱟᱱᱟ, ᱡᱟᱦᱟᱸᱭ ᱪᱮᱛᱟᱱ ᱚᱛᱛᱟᱪᱟᱨ ᱦᱩᱭ ᱠᱟᱱᱟ, ᱩᱱᱠᱩ ᱠᱚ ᱞᱟᱹᱭᱮᱫᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱵᱟᱭ ᱜᱚᱲᱚᱜ ᱠᱟᱱᱟ᱾ ᱥᱚᱝᱜᱚᱴᱷᱚᱱ ᱠᱚ ᱞᱟᱹᱭᱮᱫᱟ ᱵᱟᱭ ᱜᱚᱲᱚᱜ ᱠᱟᱱᱟ, ᱥᱳᱥᱟᱞ ᱢᱤᱰᱤᱭᱟ ᱨᱮ ᱤᱭᱩᱴᱩᱵᱽ ᱪᱮᱱᱮᱞ ᱵᱟᱞᱟ ᱠᱚ ᱞᱟᱹᱭᱫᱟ ᱪᱮᱫᱟᱜ ᱵᱟᱭ ᱨᱚᱲᱚᱜᱼᱟ᱾ ᱢᱮᱱᱠᱷᱟᱱ ᱟᱵᱚ ᱥᱟᱱᱟᱢ ᱦᱚᱲ ᱵᱚᱱ ᱵᱟᱲᱟᱭᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱚᱱᱟ ᱪᱟ ᱵᱟᱜᱟᱱ ᱨᱮ ᱡᱟᱦᱟᱸ ᱛᱤᱱᱟᱹᱜ ᱟᱹᱫᱤᱵᱟᱹᱥᱤ ᱪᱮᱛᱟᱱ ᱱᱟᱦᱟᱪᱟᱨ ᱦᱩᱭ ᱠᱟᱱᱟ, ᱩᱱᱠᱩ ᱫᱚ ᱠᱷᱟᱹᱞᱤ ᱟᱨ ᱠᱷᱟᱹᱞᱤ ᱢᱳᱦᱚᱱ ᱦᱟᱸᱥᱫᱟ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱠᱚ ᱫᱩᱥᱟᱹᱣ ᱠᱟᱱᱟ᱾ ᱢᱮᱱᱠᱷᱟᱱ ᱱᱚᱰᱮ ᱪᱮᱫ ᱞᱮᱠᱟᱨᱮ ᱟᱹᱫᱤᱵᱟᱹᱥᱤ ᱥᱮᱸᱜᱮᱞ ᱚᱵᱷᱤᱡᱟᱱᱮ ᱪᱟᱞᱟᱜᱼᱟ? ᱢᱳᱦᱚᱱ ᱦᱟᱸᱥᱫᱟ ᱪᱮᱫ ᱞᱮᱠᱟᱨᱮ ᱪᱟᱞᱟᱜᱼᱟ? ᱩᱱᱠᱩ ᱢᱟ ᱥᱟᱹᱨᱤᱭᱟᱜ ᱜᱮ ᱵᱟᱠᱚ ᱵᱟᱰᱟᱭᱮᱫ᱾ ᱵᱤᱱᱟᱹ ᱥᱟᱹᱨᱤᱭᱟᱜ ᱵᱟᱝ ᱵᱟᱰᱟᱭ ᱠᱟᱛᱮᱫ ᱜᱮ ᱢᱳᱦᱚᱱ ᱦᱟᱸᱥᱫᱟ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱵᱤᱨᱳᱫᱷ ᱨᱮᱠᱚ ᱨᱚᱲᱟ᱾ ᱡᱟᱦᱟᱸ ᱫᱚᱠᱚ ᱞᱟᱹᱭᱮᱫᱟ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱦᱟᱥᱟ, ᱵᱷᱟᱥᱟ, ᱡᱟᱹᱛᱤ, ᱫᱷᱚᱨᱚᱢ, ᱡᱚᱞ, ᱡᱚᱝᱜᱚᱞ, ᱡᱚᱢᱤᱱ ᱚᱫᱷᱤᱠᱟᱨ ᱞᱟᱹᱜᱤᱫ ᱞᱟᱹᱲᱦᱟᱹᱭᱟᱭ᱾ ᱢᱮᱱᱠᱷᱟᱱ ᱥᱟᱱᱟᱢ ᱫᱤᱥᱚᱢ ᱦᱚᱲ ᱠᱚ ᱱᱚᱣᱟᱧ ᱵᱟᱰᱟᱭ ᱦᱚᱪᱚᱭᱮᱫ ᱯᱮᱭᱟ, ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱡᱚᱞ, ᱡᱚᱝᱜᱚᱞ, ᱡᱚᱢᱤ ᱨᱮᱱᱟᱜ ᱚᱫᱷᱤᱠᱟᱨ ᱞᱟᱹᱜᱤᱫ ᱮ ᱞᱟᱹᱲᱦᱟᱹᱭ ᱠᱟᱱᱟᱭ, ᱢᱮᱱᱠᱷᱟᱱ ᱱᱚᱝᱠᱟᱱᱟᱜ ᱡᱚᱵᱚᱨᱡᱚᱥᱛᱤ ᱫᱚ ᱵᱟᱝ, ᱡᱟᱦᱟᱸ ᱵᱷᱮᱥᱴ ᱡᱟᱭᱜᱟ ᱫᱚ ᱵᱟᱝ, ᱡᱟᱦᱟᱸ ᱫᱚ ᱟᱹᱫᱤᱵᱟᱹᱥᱤᱭᱟᱜ ᱠᱟᱱᱟ, ᱚᱱᱟ ᱨᱮᱱᱟᱜ ᱠᱳᱱᱳ ᱯᱨᱩᱯᱷ ᱜᱮ ᱵᱟᱹᱱᱩᱜᱼᱟ, ᱚᱱᱠᱟᱱᱟᱜ ᱯᱨᱚᱢᱟᱱ ᱯᱚᱛᱨᱚ ᱜᱮ ᱵᱟᱹᱱᱩᱜᱼᱟ᱾ ᱵᱟᱝ ᱯᱟᱴᱴᱟ ᱢᱮᱱᱟᱜ, ᱵᱟᱝ ᱨᱮᱠᱚᱨᱰ ᱢᱮᱱᱟᱜ, ᱵᱟᱝ ᱟᱨᱦᱚᱸ ᱠᱤᱪᱷᱩ ᱫᱚᱠᱷᱚᱞ ᱡᱤᱱᱤᱥ ᱢᱮᱱᱟᱜ, ᱪᱮᱫ ᱦᱚᱸ ᱵᱟᱹᱱᱩᱜᱼᱟ᱾ ᱛᱚ ᱱᱚᱝᱠᱟᱱᱟᱜ ᱠᱟᱹᱢᱤ ᱨᱮᱫᱚ ᱵᱮᱯᱷᱟᱞᱛᱩ ᱠᱟᱹᱢᱤ ᱠᱟᱱᱟ᱾ ᱱᱚᱣᱟ ᱨᱮ ᱟᱹᱰᱤᱜᱟᱱ ᱥᱳᱥᱟᱞ ᱢᱤᱰᱤᱭᱟ ᱠᱚ ᱞᱟᱹᱭᱮᱜᱼᱟ, ᱡᱩᱫᱤ ᱥᱟᱱᱟᱢ ᱥᱚᱝᱜᱚᱴᱷᱚᱱ ᱢᱤᱞᱟᱹᱣ ᱠᱟᱛᱮ ᱱᱚᱣᱟ ᱵᱚᱱ ᱟᱹᱫᱟᱹᱭ ᱞᱮᱠᱷᱟᱡ ᱟᱹᱰᱤ ᱱᱟᱯᱟᱭ ᱠᱚᱜᱼᱟ, ᱢᱮᱱᱠᱷᱟᱱ ᱥᱮᱸᱜᱮᱞ ᱚᱵᱷᱤᱡᱟᱱ ᱱᱤᱛ ᱵᱟᱭ ᱨᱚᱲ ᱨᱟᱠᱟᱵ ᱮᱫᱟ ᱥᱮ ᱵᱟᱭ ᱜᱚᱲᱚᱜ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱜᱚᱲᱚᱜ ᱢᱟᱲᱟᱝ ᱨᱮ ᱚᱸᱰᱮ ᱜᱩᱞᱤ ᱠᱟᱱᱰ ᱦᱩᱭ ᱞᱮᱱᱟ, ᱮᱱᱮ ᱠᱤ ᱵᱟᱫ ᱟᱹᱫᱤᱵᱟᱹᱥᱤ ᱥᱮᱸᱜᱮᱞ ᱚᱵᱷᱤᱡᱟᱱ ᱚᱸᱰᱮᱭ ᱜᱚᱲᱚᱣᱟᱫ ᱠᱚ ᱛᱟᱦᱮᱱᱟ᱾ ᱚᱱᱟ ᱵᱷᱤᱛᱤᱨ ᱨᱮᱫᱚ ᱪᱩᱯᱪᱟᱯ ᱛᱟᱦᱮᱸ ᱠᱟᱱᱟ᱾ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱᱟᱜ ᱱᱤᱛᱤ ᱟᱫᱚᱨᱥᱚ ᱵᱟᱝ ᱠᱚ ᱢᱟᱱᱟᱣ ᱵᱟᱛᱟᱣ ᱞᱮᱫ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱚᱸᱰᱮ ᱠᱷᱚᱱᱟᱜ ᱚᱪᱚᱜ ᱮᱱᱟᱭ᱾ ᱟᱨ ᱩᱱᱠᱩ ᱞᱤᱰᱟᱨ ᱡᱟᱦᱟᱸᱭ ᱠᱚ ᱵᱟᱠᱚ ᱢᱟᱱᱟᱣ ᱞᱮᱫ ᱫᱚ ᱩᱱᱠᱩᱭ ᱵᱚᱦᱤᱥᱠᱟᱨ ᱠᱮᱫ ᱠᱚᱣᱟ᱾ ᱤᱱᱟᱹ ᱛᱟᱭᱚᱢ ᱱᱚᱰᱮ ᱟᱨᱚ ᱜᱩᱞᱤ ᱠᱟᱱᱰ ᱦᱩᱭᱱᱟ, ᱚᱛᱛᱟᱪᱟᱨ ᱦᱩᱭᱱᱟ᱾ ᱢᱮᱱᱠᱷᱟᱱ ᱩᱱ ᱚᱠᱛᱚ ᱫᱚ ᱩᱱᱟᱹᱜ ᱟᱹᱫᱤᱵᱟᱹᱥᱤ ᱥᱚᱝᱜᱚᱴᱷᱚᱱ ᱢᱮᱱᱟᱜ ᱠᱚᱣᱟ, ᱟᱹᱫᱤᱵᱟᱹᱥᱤ ᱥᱮᱸᱜᱮᱞ ᱚᱵᱷᱤᱡᱟᱱ ᱵᱟᱝ ᱠᱚ ᱜᱚᱲᱚ ᱟᱠᱟᱫ ᱛᱟᱦᱮᱱᱟ, ᱵᱟᱠᱚ ᱜᱚᱲᱚ ᱟᱠᱟᱫ ᱛᱟᱦᱮᱱᱟ᱾ ᱥᱳᱥᱟᱞ ᱢᱤᱰᱤᱭᱟ ᱨᱮ ᱵᱚᱱ ᱧᱮᱞ ᱫᱟᱲᱮᱭᱟᱜ ᱠᱟᱱ ᱜᱮᱭᱟ, ᱡᱟᱦᱟᱸ ᱫᱚ 17 ᱮᱯᱨᱤᱞ 2023 ᱪᱚᱯᱲᱟ ᱪᱟ ᱵᱟᱜᱟᱱ ᱞᱟᱹᱜᱤᱫ ᱦᱚᱸ ᱟᱨ ᱡᱟᱦᱟᱸ ᱵᱟᱞᱩᱨᱜᱷᱟᱴ ᱥᱚᱦᱚᱨ ᱨᱮ ᱯᱮᱭᱟ ᱛᱤᱨᱞᱟᱹ ᱠᱚ ᱪᱮᱛᱟᱱ ᱱᱟᱦᱟᱪᱟᱨ ᱦᱩᱭ ᱞᱮᱱᱟ, ᱚᱱᱟ ᱤᱫᱤ ᱠᱟᱛᱮ ᱯᱩᱨᱟᱹ ᱯᱚᱥᱪᱤᱢ ᱵᱟᱝᱞᱟᱭ ᱵᱚᱱᱫ ᱞᱮᱫᱟ, ᱢᱮᱱᱠᱷᱟᱱ ᱟᱫᱟᱨ ᱥᱚᱝᱜᱚᱴᱷᱚᱱ ᱚᱱᱟᱨᱮ ᱜᱚᱲᱚ ᱵᱟᱠᱚ ᱧᱟᱢ ᱞᱮᱫᱟ᱾ ᱮᱸᱰᱮᱠᱷᱟᱱ ᱪᱮᱫ ᱞᱮᱠᱟᱨᱮ ᱱᱩᱠᱩ ᱥᱳᱥᱟᱞ ᱢᱤᱰᱤᱭᱟ ᱵᱟᱞᱟ, ᱱᱤᱭᱩᱡᱽ ᱪᱮᱱᱮᱞ ᱵᱟᱞᱟ ᱠᱚ ᱞᱟᱹᱭᱫᱟ ᱡᱮ ᱥᱟᱱᱟᱢ ᱦᱚᱲ ᱞᱮ ᱜᱚᱲᱚᱜ ᱠᱟᱱᱟ, ᱜᱚᱲᱚᱜ ᱟᱞᱮ? ᱩᱠᱩᱨ ᱵᱟᱝ ᱛᱚ, ᱥᱮ ᱫᱤᱥᱚᱢ ᱦᱚᱲ ᱵᱚᱱ ᱧᱮᱞ ᱞᱮᱜᱼᱟ? ᱟᱯᱮ ᱜᱮ ᱱᱚᱣᱟ ᱵᱤᱪᱟᱹᱨ ᱛᱟᱵᱚᱱ ᱯᱮ᱾ ᱛᱮᱦᱮᱧ ᱠᱷᱟᱹᱞᱤ ᱟᱨ ᱠᱷᱟᱹᱞᱤ ᱱᱤᱛᱚᱜ ᱯᱷᱟᱭᱫᱟ ᱞᱩᱴᱟᱹᱣ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱡᱟᱱ ᱠᱚ ᱨᱚᱲ ᱠᱟᱱᱟ᱾ ᱱᱚᱣᱟ ᱟᱵᱚ ᱫᱤᱥᱚᱢ ᱦᱚᱲ ᱵᱩᱡᱽ ᱦᱩᱭᱩᱜ ᱛᱟᱵᱚᱱᱟ᱾ ᱛᱮᱦᱮᱧ ᱱᱚᱝᱠᱟᱱᱟᱜ ᱠᱟᱹᱢᱤ ᱨᱮᱵᱚᱱ ᱡᱩᱫᱤᱢ ᱪᱷᱩᱴᱟᱹᱜᱼᱟ, ᱵᱮᱵᱟᱹᱲᱤᱡ ᱡᱟᱭᱜᱟ ᱨᱮ, ᱡᱟᱦᱟᱸ ᱫᱚ ᱟᱹᱫᱤᱵᱟᱹᱥᱤᱭᱟᱜ ᱠᱳᱱᱳ ᱯᱨᱚᱢᱟᱱ ᱯᱨᱩᱯᱷ ᱪᱮᱫ ᱜᱮ ᱵᱟᱹᱱᱩᱜᱼᱟ, ᱚᱱᱠᱟ ᱞᱮᱠᱟ ᱠᱷᱟᱡ ᱢᱟ ᱯᱩᱨᱟᱹ ᱵᱷᱟᱨᱚᱛ ᱫᱤᱥᱚᱢ ᱵᱚᱱ ᱠᱚᱵᱽᱡᱟᱭᱟ᱾ ᱠᱟᱨᱚᱱ ᱱᱩᱠᱩ ᱡᱟᱦᱟᱸ ᱛᱤᱱᱟᱹᱜ ᱮᱴᱟᱜ ᱡᱟᱹᱛᱤ ᱵᱚᱱ ᱞᱟᱜᱟ ᱫᱟᱲᱮᱭᱟᱠᱚᱣᱟ᱾ ᱮᱴᱟᱜ ᱥᱚᱝᱜᱚᱴᱷᱚᱱ ᱠᱚᱣᱟᱜ ᱱᱚᱝᱠᱟᱱᱟᱜ ᱢᱮᱱ, ᱱᱚᱣᱟ ᱫᱚ ᱵᱮᱟᱭᱤᱱ, ᱤᱧᱟᱹᱜ ᱦᱤᱥᱟᱹᱵ ᱛᱮᱫᱚ ᱟᱹᱰᱤ ᱚᱱᱱᱟᱭ ᱠᱟᱱᱟ, ᱤᱞᱤᱜᱮᱞ ᱠᱟᱹᱢᱤ ᱠᱟᱱᱟ᱾ ᱚᱱᱟ ᱛᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱᱮ ᱥᱟᱦᱟᱭᱮᱱᱟ᱾ ᱟᱨ ᱛᱤᱦᱤᱧ ᱡᱟᱣᱜᱮ ᱧᱮᱞᱚᱜ ᱠᱟᱱᱟ, ᱱᱩᱠᱩ ᱥᱚᱝᱜᱚᱴᱷᱚᱱ ᱠᱚ, ᱟᱫᱟᱨ ᱥᱚᱝᱜᱚᱴᱷᱚᱱ ᱠᱚ ᱚᱸᱰᱮ ᱠᱚ ᱪᱟᱞᱟᱣ ᱞᱮᱱᱟ, ᱛᱚᱫᱚᱱᱛᱚ ᱠᱮᱫᱟ ᱠᱚ, ᱢᱮᱱᱠᱷᱟᱱ ᱱᱤᱛ ᱦᱟᱹᱵᱤᱡ ᱚᱸᱰᱮᱱᱟᱜ ᱯᱚᱫᱚᱠᱷᱮᱯ ᱟᱹᱫᱤᱵᱟᱹᱥᱤ ᱥᱮᱸᱜᱮᱞ ᱚᱵᱷᱤᱡᱟᱱᱮ ᱵᱟᱹᱜᱤᱭᱮᱫᱟ, ᱵᱚᱦᱤᱥᱠᱟᱨ ᱠᱟᱜ ᱠᱚᱣᱟ ᱱᱤᱛᱤ ᱟᱫᱚᱨᱥᱚ ᱵᱟᱝ ᱢᱟᱱᱟᱣ ᱵᱟᱛᱟᱣ ᱠᱷᱟᱹᱛᱤᱨ᱾ ᱢᱮᱱᱠᱷᱟᱱ ᱮᱴᱟᱜ ᱟᱹᱫᱤᱵᱟᱹᱥᱤ ᱥᱚᱝᱜᱚᱴᱷᱚᱱ ᱠᱚ ᱪᱟᱞᱟᱣ ᱮᱱᱟ, ᱩᱱᱠᱩ ᱵᱮᱥ ᱵᱟᱹᱲᱤᱡ ᱧᱮᱞ ᱠᱟᱛᱮ ᱩᱱᱠᱩ ᱠᱚ ᱜᱚᱲᱚ ᱟᱠᱚ ᱢᱟ, ᱚᱸᱰᱮ ᱩᱱᱠᱩ ᱵᱚᱥᱚᱛ ᱵᱟᱲᱤ ᱠᱚ ᱧᱟᱢ ᱦᱚᱪᱚ ᱫᱟᱲᱮᱭᱟᱠᱚ ᱢᱟ, ᱚᱱᱟ ᱞᱟᱹᱜᱤᱫ ᱛᱮ ᱩᱠᱩᱨ ᱩᱱᱠᱩ ᱫᱚ ᱵᱟᱠᱚ ᱠᱟᱹᱢᱤᱭᱮᱫᱟ᱾ ᱪᱟᱞᱟᱣ ᱮᱱᱟ ᱠᱚ, ᱟᱹᱫᱤᱵᱟᱹᱥᱤ ᱥᱮᱸᱜᱮᱞ ᱚᱵᱷᱤᱡᱟᱱ ᱠᱚ ᱫᱩᱥᱟᱹᱣ ᱠᱮᱫᱮᱭᱟ, ᱢᱚᱦᱚᱱ ᱦᱟᱸᱥᱫᱟᱜ ᱠᱚ ᱫᱩᱥᱟᱹᱣ ᱠᱮᱫᱮᱭᱟ, ᱱᱩᱠᱩ ᱫᱚ ᱴᱟᱠᱟ ᱛᱮ ᱟᱹᱫᱤᱵᱟᱹᱥᱤ ᱠᱚ ᱟᱹᱠᱷᱨᱤᱧ ᱠᱚᱣᱟ, ᱱᱤᱭᱟᱹ ᱠᱟᱛᱷᱟ ᱠᱚ ᱞᱟᱹᱭᱮᱫᱼᱟ᱾ ᱢᱮᱱᱠᱷᱟᱱ ᱟᱢ ᱩᱱ ᱢᱟᱨᱟᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮᱢ ᱪᱟᱞᱟᱣ ᱮᱱᱟ, ᱛᱮᱦᱮᱧ ᱦᱟᱹᱵᱤᱡ ᱛᱮ ᱩᱠᱩᱨ ᱚᱱᱠᱟᱱᱟᱜ ᱥᱴᱮᱯ ᱵᱟᱢ ᱥᱟᱵ ᱞᱮᱫ ᱫᱚ? ᱩᱠᱩᱨᱮᱢ ᱧᱮᱞᱚᱜ ᱠᱟᱱᱟ? ᱛᱮᱦᱮᱧ ᱡᱟᱦᱟᱸ ᱞᱳᱠᱮᱞᱤᱴᱤ ᱱᱮᱛᱟ ᱡᱩᱢᱤ ᱢᱟᱯᱷᱤᱭᱟ ᱠᱤᱱ ᱵᱮᱱᱟᱣ ᱠᱟᱱᱟ ᱠᱚ, ᱞᱚᱵᱥᱟ ᱦᱟᱸᱥᱫᱟ, ᱥᱚᱨᱠᱟᱨ ᱢᱩᱨᱢᱩ ᱟᱨ ᱫᱩᱨᱜᱟ ᱢᱩᱨᱢᱩ, ᱛᱮᱦᱮᱧ ᱩᱠᱩᱨ ᱪᱟ ᱵᱟᱜᱟᱱ ᱨᱮ ᱵᱟᱠᱚ ᱧᱮᱞᱚᱜ ᱠᱟᱱ ᱫᱚ? ᱛᱮᱦᱮᱧ ᱪᱮᱫᱟᱜ ᱵᱟᱠᱚ ᱧᱮᱞᱚᱜ ᱠᱟᱱᱟ? ᱱᱩᱠᱩ ᱫᱚ ᱟᱠᱚᱣᱟᱜ ᱥᱟᱨᱛᱷᱚ ᱞᱟᱹᱜᱤᱫ ᱠᱚ ᱠᱟᱹᱢᱤ ᱠᱟᱱ ᱛᱟᱦᱮᱱᱟ, ᱟᱠᱚᱣᱟᱜ ᱟᱹᱫᱟᱹᱭ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱡᱟᱱ ᱨᱮᱠᱚ ᱠᱟᱹᱢᱤ ᱠᱟᱱ ᱛᱟᱦᱮᱱᱟ᱾ ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱛᱟᱞᱟᱛᱮ ᱟᱠᱚ ᱞᱟᱵᱷ ᱵᱟᱠᱚ ᱧᱟᱢ ᱞᱮᱫ ᱛᱮ ᱱᱩᱠᱩ ᱟᱹᱫᱤᱵᱟᱹᱥᱤ ᱥᱮᱸᱜᱮᱞ ᱚᱵᱷᱤᱡᱟᱱ ᱫᱷᱩᱥᱟᱹᱣ ᱨᱮᱠᱚ ᱛᱟᱦᱮᱸᱭᱮᱱᱟ, ᱢᱳᱦᱚᱱ ᱦᱟᱸᱥᱫᱟᱜ ᱫᱷᱩᱥᱟᱹᱣ ᱨᱮᱠᱚ ᱛᱟᱦᱮᱸᱭᱮᱱᱟ᱾ ᱟᱨ ᱞᱟᱵᱷ ᱵᱟᱝ ᱠᱟᱨᱚᱱ ᱛᱮᱜᱮ 15 ᱮᱠᱚᱨ ᱡᱟᱭᱜᱟ ᱨᱮ ᱵᱟᱝ ᱠᱚ ᱨᱮᱵᱮᱱ ᱞᱮᱱᱟ᱾ ᱠᱟᱨᱚᱱ 15 ᱮᱠᱚᱨ ᱡᱟᱭᱜᱟ ᱠᱷᱟᱱ ᱫᱚ 159 ᱥᱮ ᱛᱤᱱᱟᱹᱜ ᱯᱚᱨᱤᱵᱟᱨ ᱢᱮᱱᱟᱜ ᱠᱚᱣᱟ, ᱩᱱᱠᱩᱣᱟᱜ ᱜᱮ ᱦᱩᱭᱩᱜᱼᱟ, ᱩᱱᱠᱩ ᱜᱮ ᱵᱷᱤᱴᱟᱹᱢᱟᱹᱴᱤ ᱠᱚ ᱦᱩᱭᱩᱜ ᱛᱟᱠᱚᱣᱟ, ᱵᱟᱹᱠᱤ ᱞᱟᱵᱷ ᱫᱚ ᱵᱟᱝ ᱦᱩᱭᱩᱜᱼᱟ᱾ ᱯᱩᱨᱟᱹ 100 ᱮᱠᱚᱨ ᱧᱟᱢ ᱞᱮᱱᱠᱷᱟᱱ ᱫᱚ ᱩᱱᱠᱩ ᱵᱷᱤᱴᱟᱹᱢᱟᱹᱴᱤ ᱮᱢ ᱠᱟᱛᱮ ᱵᱟᱹᱠᱤ ᱫᱚ ᱟᱠᱚᱣᱟᱜ ᱞᱟᱵᱷ ᱦᱩᱭ ᱠᱚᱜᱼᱟ᱾ ᱟᱨ ᱩᱱᱠᱩ ᱴᱷᱮᱱ ᱴᱟᱠᱟ ᱦᱟᱛᱟᱣ ᱠᱟᱛᱮ ᱩᱱᱠᱩ ᱡᱟᱭᱜᱟ ᱟᱨᱚ ᱠᱚ ᱮᱢᱟ ᱠᱚ ᱠᱮᱭᱟ᱾ ᱢᱮᱱᱠᱷᱟᱱ ᱚᱨᱛᱷᱚ ᱩᱯᱟᱨᱡᱚᱱ ᱦᱩᱭ ᱠᱚᱜ ᱛᱟᱠᱚᱣᱟ, ᱢᱮᱱᱠᱷᱟᱱ ᱚᱨᱛᱷᱚ ᱩᱯᱟᱨᱡᱚᱱ ᱵᱟᱝ ᱦᱩᱭ ᱞᱮᱱᱟ᱾ ᱱᱩᱠᱩᱣᱟᱜ ᱢᱟᱱᱮ ᱜᱷᱮᱨ ᱜᱷᱤᱨᱤ, ᱱᱩᱠᱩᱣᱟᱜ ᱪᱟᱞᱟᱠᱤ ᱡᱚᱛᱚ ᱪᱟᱵᱟᱭᱮᱱᱟ᱾ ᱵᱟᱫᱽᱫᱷᱚ ᱛᱮ ᱡᱟᱦᱟᱸ ᱫᱚᱠᱚ ᱢᱮᱱ ᱥᱤᱭᱟᱞ ᱯᱚᱱᱰᱤᱛ ᱟᱝᱜᱩᱨ ᱵᱟᱭ ᱛᱤᱭᱳᱜ ᱫᱟᱲᱮᱭᱟᱜ ᱛᱮᱭ ᱞᱟᱹᱭ ᱠᱮᱜᱼᱟ ᱟᱝᱜᱩᱨ ᱯᱷᱚᱞ ᱴᱚᱠ᱾ ᱟᱫᱚ ᱱᱩᱠᱩ ᱦᱚᱸ ᱚᱱᱟᱛᱮ ᱞᱟᱯᱥᱟ ᱦᱟᱸᱥᱫᱟ ᱥᱚᱨᱠᱟᱨ ᱢᱩᱨᱢᱩ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱛᱟᱞᱟᱛᱮ ᱱᱚᱰᱮᱱᱟᱜ ᱡᱩᱢᱤ ᱡᱟᱭᱜᱟ ᱵᱟᱠᱚ ᱦᱟᱛᱟᱣ ᱫᱟᱲᱮᱭᱟᱜ ᱛᱮ, ᱞᱟᱵᱷ ᱵᱟᱠᱚ ᱦᱟᱛᱟᱣ ᱛᱮ, ᱚᱨᱛᱷᱚᱱᱳᱭᱛᱤᱠ ᱨᱳᱡᱽᱜᱟᱨ ᱵᱟᱝᱠᱚ ᱫᱟᱲᱮᱭᱟᱜ ᱛᱮ, ᱟᱹᱫᱤᱵᱟᱹᱥᱤ ᱥᱮᱸᱜᱮᱞ ᱚᱵᱷᱤᱡᱟᱱ ᱫᱚᱠᱚ ᱞᱟᱹᱭ ᱮᱫᱟ, ᱦᱟᱥᱟ ᱵᱷᱟᱥᱟ ᱡᱟᱹᱛᱤ ᱫᱷᱚᱨᱚᱢ ᱫᱚ ᱵᱟᱝᱟ, ᱱᱩᱠᱩ ᱫᱚ ᱴᱟᱠᱟ ᱯᱚᱭᱥᱟ ᱛᱮ ᱠᱚ ᱟᱹᱠᱷᱨᱤᱧᱚᱜᱼᱟ᱾ ᱴᱟᱠᱟ ᱯᱚᱭᱥᱟ ᱛᱮ ᱦᱚᱲ ᱠᱚ ᱟᱹᱠᱷᱨᱤᱧ ᱠᱚᱣᱟ᱾ ᱚᱱᱟ ᱞᱟᱹᱜᱤᱫ ᱛᱮ ᱱᱤᱛ ᱱᱚᱝᱠᱟᱱ ᱠᱟᱹᱢᱤ ᱠᱚ ᱪᱷᱩᱴᱟᱹᱣ ᱮᱱᱟ᱾ ᱟᱫᱚ ᱚᱱᱟᱛᱮ ᱫᱤᱥᱚᱢ ᱦᱚᱲ ᱟᱯᱮᱧ ᱞᱟᱹᱭ ᱯᱟᱥᱱᱟᱣᱟᱜ ᱯᱮ ᱠᱟᱱᱟ᱾ ᱛᱮᱦᱮᱧ ᱟᱯᱮ ᱵᱤᱪᱟᱹᱨ ᱯᱮ᱾ ᱛᱮᱦᱮᱧ ᱫᱚ ᱡᱷᱟᱲᱠᱷᱚᱸᱰ ᱜᱤᱨᱤᱰᱤ ᱡᱮᱞᱟ ᱨᱮ ᱩᱱ ᱢᱟᱨᱟᱝ ᱢᱟᱨᱟᱝ ᱵᱩᱨᱩ, ᱡᱟᱦᱟᱸ ᱫᱚ ᱯᱨᱚᱢᱟᱱ ᱥᱚᱨᱩᱯ ᱢᱮᱱᱟᱜ ᱛᱟᱵᱚᱱᱟ, ᱵᱨᱤᱴᱤᱥ ᱥᱚᱨᱠᱟᱨ ᱵᱤᱫᱟᱹᱞ ᱨᱮ ᱯᱨᱚᱢᱟᱱ ᱢᱮᱱᱟᱜ ᱛᱟᱵᱚᱱᱟ, ᱢᱟᱨᱟᱝ ᱵᱩᱨᱩ ᱫᱚ ᱟᱹᱫᱤᱵᱟᱹᱥᱤᱭᱟᱜ ᱠᱟᱱᱟ᱾ ᱟᱨ ᱚᱱᱟᱛᱮ ᱟᱹᱫᱤᱵᱟᱹᱥᱤᱭᱟᱜ ᱠᱟᱨᱚᱱ ᱛᱮ ᱱᱤᱛ ᱡᱟᱦᱟᱸ ᱦᱮᱢᱚᱱᱛᱚ ᱥᱚᱨᱠᱟᱨ ᱢᱟᱨᱟᱝ ᱵᱩᱨᱩᱭ ᱟᱹᱠᱷᱨᱤᱧ ᱠᱮᱫᱟ 5 ᱡᱟᱱᱩᱣᱟᱨᱤ 2023 ᱨᱮ, ᱟᱨ ᱚᱱᱟ ᱵᱤᱨᱩᱫᱽ ᱨᱮ ᱡᱟᱣᱜᱮ ᱱᱤᱛ ᱦᱟᱹᱵᱤᱡ ᱥᱟᱞᱠᱷᱟᱱ ᱢᱩᱨᱢᱩ ᱢᱮᱱᱟᱭ ᱜᱮᱭᱟ ᱡᱮ ᱱᱚᱣᱟ ᱢᱟᱨᱟᱝ ᱵᱩᱨᱩ ᱨᱩᱣᱟᱹᱲ ᱮᱢ ᱨᱩᱣᱟᱹᱲ ᱞᱮᱯᱮ, ᱱᱚᱣᱟ ᱫᱚ ᱟᱞᱮᱭᱟᱜ ᱠᱟᱱᱟ᱾ ᱱᱚᱝᱠᱟᱱᱟᱜ ᱯᱨᱚᱢᱟᱱ ᱢᱮᱱᱟᱜ ᱛᱮ ᱟᱹᱫᱤᱵᱟᱹᱥᱤᱭᱟᱜ ᱢᱟᱨᱟᱝ ᱵᱩᱨᱩ ᱠᱟᱱᱟ, ᱟᱹᱫᱤᱵᱟᱹᱥᱤᱭᱟᱜ ᱡᱟᱭᱜᱟ ᱠᱟᱱᱟ᱾ ᱢᱮᱱᱠᱷᱟᱱ ᱪᱚᱯᱲᱟ ᱪᱟ ᱵᱟᱜᱟᱱ ᱨᱮᱫᱚ ᱱᱚᱝᱠᱟᱱ ᱯᱨᱩᱯᱷ ᱯᱨᱚᱢᱟᱱ ᱪᱮᱫ ᱜᱮ ᱵᱟᱹᱱᱩᱜᱼᱟ᱾ ᱟᱨ ᱵᱟᱥᱛᱚᱵ ᱨᱮ ᱱᱤᱛᱚᱜ ᱟᱯᱮ ᱥᱳᱥᱟᱞ ᱢᱤᱰᱤᱭᱟ ᱨᱮᱯᱮ ᱧᱮᱞ ᱫᱟᱲᱮᱭᱟᱜ ᱠᱟᱱ ᱜᱮᱭᱟ, ᱟᱨ ᱵᱟᱝ ᱵᱚᱱ ᱧᱮᱞ ᱠᱷᱟᱱ ᱵᱚᱱ ᱧᱮᱞ ᱢᱟ ᱴᱤᱵᱷᱤ ᱫᱤᱥᱚᱢ ᱨᱮ, ᱥᱟᱨ ᱥᱟᱹᱜᱩᱱ ᱢᱤᱰᱤᱭᱟ ᱨᱮ ᱞᱚᱫᱟᱵᱟᱹᱲᱤ ᱨᱮᱱ ᱦᱚᱲ ᱪᱮᱫ ᱠᱚ ᱞᱟᱹᱭᱮᱜᱼᱟ, ᱪᱮᱫ ᱠᱚ ᱞᱟᱹᱭᱮᱜᱼᱟ, ᱱᱚᱣᱟ ᱤᱫᱤ ᱠᱟᱛᱮ ᱟᱵᱚ ᱵᱚᱱ ᱵᱤᱪᱟᱹᱨ ᱢᱟ᱾ ᱟᱨ ᱫᱮᱞᱟᱝ ᱟᱹᱫᱤᱵᱟᱹᱥᱤ ᱥᱮᱸᱜᱮᱞ ᱚᱵᱷᱤᱡᱟᱱ ᱵᱚᱱ ᱜᱚᱲᱚᱣᱟᱭ ᱢᱟ, ᱟᱹᱫᱤᱵᱟᱹᱥᱤ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱵᱚᱱ ᱜᱚᱲᱚᱣᱟᱭ ᱢᱟ᱾ ᱟᱨ ᱡᱟᱦᱟᱸᱭ ᱠᱚ ᱵᱤᱜᱽᱲᱟᱹᱣ ᱠᱟᱱᱟ ᱩᱱᱠᱩ ᱫᱚ ᱡᱚᱵᱟᱵ ᱫᱮᱦᱤ ᱮᱢ ᱠᱚᱢᱟ᱾ ᱢᱟ ᱥᱟᱱᱟᱢ ᱠᱚ ᱡᱚᱦᱟᱨ᱾